ᱢᱚᱠᱨᱚ ᱢᱩᱨᱢᱩ ᱥᱟᱨ ᱤᱭᱩᱴᱩᱵᱽ ᱪᱮᱱᱮᱞ ᱛᱮ ᱡᱚᱛᱚ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ᱾ ᱟᱫᱚ ᱚᱱᱮ ᱢᱟᱲᱟᱝ ᱨᱮᱜᱤᱧ ᱢᱮᱱ ᱟᱠᱟᱫᱼᱟ, ᱤᱧ ᱫᱚ ᱱᱟᱦᱟᱜ ᱜᱩᱨᱩ ᱜᱚᱢᱠᱮ ᱛᱤᱠᱤᱱᱟᱜ ᱯᱮᱭᱟ ᱡᱚᱥ, ᱡᱟᱦᱟᱸ ᱡᱮ ᱥᱟᱶᱛᱟ, ᱥᱮᱪᱮᱫ ᱟᱨ ᱞᱟᱠᱪᱟᱨ, ᱱᱚᱣᱟ ᱠᱚ ᱟᱫᱷᱟᱨ ᱛᱮᱜᱮ ᱱᱟᱦᱟᱜ ᱠᱟᱛᱷᱟ ᱢᱟ ᱫᱤᱱᱟᱹᱢ ᱜᱤᱧ ᱟᱹᱜᱩᱭᱟ ᱵᱷᱤᱰᱤᱭᱳ᱾ ᱟᱫᱚ ᱥᱟᱶᱛᱟ ᱠᱟᱛᱷᱟ ᱫᱚ ᱫᱤᱱ ᱫᱤᱱ ᱜᱮ ᱟᱹᱰᱤ ᱫᱤᱱᱤᱧ ᱢᱮᱱ ᱤᱫᱤ ᱠᱮᱫ ᱜᱮᱭᱟ, ᱛᱟᱨᱯᱚᱨᱮ ᱛᱮᱦᱮᱧ ᱫᱚ ᱱᱟᱦᱟᱜ ᱚᱱᱟ ᱥᱮᱪᱮᱫ ᱠᱟᱛᱷᱟ ᱤᱫᱤ ᱠᱟᱛᱮ ᱢᱤᱫ ᱵᱟᱨ ᱯᱚᱫ ᱠᱟᱛᱷᱟᱧ ᱢᱮᱱᱟ᱾ ᱟᱫᱚ ᱥᱮᱪᱮᱫ ᱫᱚ ᱢᱟᱹᱱᱢᱤ ᱦᱚᱯᱚᱱᱟᱜ ᱟᱹᱰᱤ ᱢᱟᱨᱟᱝ ᱫᱷᱚᱱ ᱠᱟᱱᱟ᱾ ᱟᱨ ᱥᱮᱪᱮᱫ ᱵᱮᱜᱚᱨ ᱢᱟᱹᱱᱢᱤ ᱴᱷᱤᱠ ᱵᱷᱟᱵᱮ ᱟᱡ ᱢᱟᱹᱱᱢᱤ ᱞᱮᱠᱟᱛᱮ ᱵᱟᱧᱪᱟᱣ ᱠᱟᱛᱮ ᱱᱚᱣᱟ ᱫᱷᱟᱹᱨᱛᱤ ᱨᱮ ᱵᱟᱭ ᱛᱟᱦᱮᱸ ᱫᱟᱲᱮᱭᱟᱜᱼᱟ᱾ ᱚᱱᱟ ᱞᱟᱹᱜᱤᱫ ᱛᱮ ᱥᱮᱪᱮᱫ ᱟᱹᱰᱤ ᱢᱟᱨᱟᱝ ᱫᱷᱚᱱ ᱠᱟᱱᱟ᱾ ᱟᱫᱚ ᱥᱮᱪᱮᱫ ᱫᱚ ᱟᱵᱚ ᱫᱚ ᱡᱚᱛᱚᱣᱟᱜ ᱛᱮᱜᱮ ᱵᱚᱱ ᱥᱮᱪᱮᱫᱚᱜᱼᱟ᱾ ᱟᱵᱚᱣᱟᱜ ᱫᱚ ᱚᱫᱚᱨ ᱪᱤᱠᱤ ᱡᱟᱦᱟᱱᱟᱜ ᱵᱚᱱ ᱢᱮᱛᱟᱜ ᱠᱟᱱᱟ, ᱩᱲᱤᱭᱟᱹ ᱛᱮᱦᱚᱸ, ᱦᱤᱱᱫᱤ ᱛᱮᱦᱚᱸ, ᱤᱝᱞᱤᱥ ᱛᱮᱦᱚᱸ, ᱵᱟᱝᱞᱟ ᱛᱮᱦᱚᱸ, ᱡᱚᱛᱚᱣᱟᱜ ᱛᱮᱜᱮ ᱵᱚᱱ ᱥᱮᱪᱮᱫᱚᱜᱼᱟ᱾ ᱮᱱᱛᱮ ᱨᱮᱦᱚᱸ ᱟᱵᱚᱣᱟᱜ ᱱᱤᱡᱚᱨᱟᱜ ᱡᱟᱱᱟᱢ ᱟᱲᱟᱝ, ᱡᱟᱱᱟᱢ ᱪᱤᱠᱤ, ᱚᱞ ᱪᱤᱠᱤ ᱟᱨ ᱡᱟᱱᱟᱢ ᱯᱟᱹᱨᱥᱤ ᱛᱮ ᱟᱵᱚ ᱫᱚᱵᱚᱱ ᱥᱮᱪᱮᱫ ᱞᱮᱱ ᱮᱱᱟᱝ ᱟᱵᱚᱣᱟᱜ ᱩᱯᱨᱩᱢ ᱥᱟᱶᱛᱟ ᱨᱮ, ᱵᱟᱠᱷᱟᱱ ᱱᱚᱣᱟ ᱫᱷᱟᱹᱨᱛᱤ ᱨᱮ ᱢᱟᱹᱱᱢᱤ ᱠᱚ, ᱟᱵᱚ ᱥᱟᱱᱛᱟᱲ ᱢᱟᱹᱱᱢᱤ ᱠᱚᱫᱚ ᱟᱵᱚ ᱢᱤᱫᱴᱟᱝ ᱵᱷᱮᱜᱟᱨ ᱩᱯᱨᱩᱢ ᱢᱮᱱᱟᱜ ᱢᱮᱱᱛᱮ ᱟᱵᱚ ᱠᱚ ᱴᱷᱤᱠᱟᱹ ᱵᱚᱱᱟ᱾ ᱟᱵᱚᱣᱟᱜ ᱡᱚᱛᱚᱣᱟᱜ ᱵᱷᱮᱜᱟᱨ ᱜᱮᱭᱟ, ᱨᱚᱲ ᱞᱟᱸᱫᱟ ᱵᱷᱮᱜᱟᱨ ᱜᱮᱭᱟ, ᱮᱱᱮᱡ ᱥᱮᱨᱮᱧ ᱵᱷᱮᱜᱟᱨ ᱜᱮᱭᱟ, ᱨᱩ ᱨᱟᱦᱟ ᱵᱷᱮᱜᱟᱨ ᱜᱮᱭᱟ, ᱥᱮᱵᱟ ᱥᱮᱨᱣᱟ ᱵᱷᱮᱜᱟᱨ ᱜᱮᱭᱟ, ᱵᱟᱯᱞᱟ ᱵᱷᱟᱸᱰᱟᱱ ᱡᱚᱛᱚᱣᱟᱜ ᱵᱷᱮᱜᱟᱨ ᱜᱮᱭᱟ᱾ ᱟᱵᱚᱣᱟᱜ ᱫᱚ ᱥᱚᱛᱚᱱᱛᱨᱚ ᱩᱛᱟᱹᱨ ᱜᱮᱭᱟ᱾ ᱚᱱᱟ ᱞᱟᱹᱜᱤᱫ ᱛᱮ ᱟᱵᱚ ᱫᱚ ᱟᱵᱚ ᱞᱮᱠᱟᱛᱮ ᱚᱞ ᱪᱤᱠᱤ ᱛᱮ ᱵᱚᱱ ᱥᱮᱪᱮᱫ ᱞᱮᱱ ᱮᱱᱟᱝ ᱟᱵᱚᱣᱟᱜ ᱩᱯᱨᱩᱢ ᱵᱟᱧᱪᱟᱣ ᱛᱟᱦᱮᱱᱟ, ᱟᱵᱚᱣᱟᱜ ᱥᱟᱶᱛᱟ ᱠᱮᱴᱮᱡᱚᱜᱼᱟ, ᱟᱵᱚᱣᱟᱜ ᱞᱟᱠᱪᱟᱨ ᱠᱮᱴᱮᱡᱚᱜᱼᱟ᱾ ᱚᱱᱟ ᱞᱟᱹᱜᱤᱫ ᱡᱚᱛᱚ ᱜᱮᱵᱚᱱ ᱠᱩᱨᱩᱢᱩᱴᱩᱭᱟ, ᱟᱵᱚᱣᱟᱜ ᱚᱞ ᱪᱤᱠᱤ ᱛᱮ ᱟᱵᱚ ᱡᱚᱛᱚ ᱵᱚᱱ ᱥᱤᱠᱷᱱᱟᱹᱛᱚᱜᱼᱟ᱾ ᱱᱚᱜᱼᱚᱭ ᱚᱞ ᱪᱤᱠᱤ ᱚᱰᱚᱠ ᱠᱟᱛᱮ ᱢᱟ ᱱᱚᱜᱼᱚᱭ 100 ᱥᱮᱨᱢᱟ ᱯᱟᱨᱚᱢᱮᱱ ᱜᱮᱭᱟ᱾ ᱟᱫᱚ ᱱᱚᱰᱮ ᱟᱵᱚ ᱡᱟᱦᱟᱸ ᱛᱤᱱᱟᱹᱜ ᱜᱮ ᱱᱚᱣᱟ ᱢᱮᱱᱟᱹᱧ ᱥᱤᱧᱚᱛ ᱫᱤᱥᱚᱢ ᱨᱮ ᱡᱟᱦᱟᱸ ᱛᱤᱱᱟᱹᱜ ᱜᱮ ᱱᱟᱜ ᱥᱟᱱᱛᱟᱲ ᱢᱮᱱᱟᱜ ᱵᱚᱱ, ᱮᱱᱠᱷᱟᱱ ᱡᱚᱛᱚ ᱜᱮ ᱱᱟᱦᱟᱜ ᱱᱚᱣᱟ 100 ᱥᱮᱨᱢᱟ ᱯᱟᱨᱚᱢᱮᱱ ᱨᱮᱦᱚᱸ ᱩᱠᱩᱨ ᱩᱱᱟᱹᱜ ᱢᱟᱛᱚ ᱵᱟᱵᱚᱱ ᱧᱮᱞᱚᱜ ᱠᱟᱱᱟ, ᱥᱤᱠᱷᱱᱟᱹᱛ ᱟᱠᱟᱱᱟ ᱵᱚᱱ ᱢᱮᱱᱛᱮ ᱟᱵᱚᱣᱟᱜ ᱛᱮ ᱱᱟᱜ, ᱟᱵᱚᱣᱟᱜ ᱛᱮᱵᱚ ᱥᱮᱪᱮᱫ ᱟᱠᱟᱱᱟ ᱢᱮᱱᱛᱮ ᱩᱱᱟᱹᱜ ᱢᱟ ᱵᱟᱭ ᱧᱮᱞᱚᱜ ᱠᱟᱱᱟ᱾ ᱚᱱᱟᱜᱮ ᱟᱹᱰᱤ ᱫᱩᱠ ᱨᱮᱭᱟᱜ ᱠᱟᱛᱷᱟ᱾ ᱜᱩᱨᱩ ᱜᱚᱢᱠᱮ ᱛᱟᱹᱠᱤᱱᱟᱜ ᱟᱥᱟ ᱠᱩᱠᱢᱩ ᱟᱥᱟ ᱨᱮᱜᱮ ᱛᱟᱦᱮᱸ ᱟᱠᱟᱱᱟ᱾ ᱟᱫᱚ ᱡᱟᱦᱟᱸ ᱱᱟᱦᱟᱜ ᱱᱚᱣᱟ ᱥᱤᱛᱩᱝ ᱠᱷᱮᱯ ᱵᱤᱱᱤᱰ ᱠᱚ ᱦᱩᱭᱩᱜ ᱠᱟᱱᱟ, ᱨᱟᱵᱟᱝ ᱠᱷᱮᱯ ᱵᱤᱱᱤᱰ ᱦᱩᱭᱩᱜ ᱠᱟᱱᱟ, ᱟᱫᱚ ᱤᱱᱟᱹ ᱡᱚᱠᱷᱟ ᱜᱮ ᱦᱩᱭᱩᱜ ᱠᱟᱱᱟ᱾ ᱟᱨ ᱢᱟ ᱮᱴᱟᱜ ᱫᱤᱱ ᱠᱚᱫᱚ ᱟᱡᱟᱜ ᱯᱩᱛᱷᱤ ᱯᱚᱛᱚᱵ ᱠᱚᱫᱚ ᱚᱱᱮ ᱵᱟᱵᱮᱨ ᱨᱮ ᱛᱚᱞ ᱜᱩᱲᱭᱟᱹᱣ ᱠᱟᱛᱮ ᱫᱚᱦᱚ ᱠᱟᱛᱮ ᱛᱟᱦᱮᱸᱭᱮᱱᱟ᱾ ᱚᱱᱮ ᱚᱱᱠᱟ ᱠᱟᱛᱷᱟ ᱦᱩᱭᱩᱜ ᱠᱟᱱᱟ᱾ ᱦᱚᱸ ᱦᱩᱭᱩᱜ ᱠᱟᱱᱟ, ᱱᱤᱛᱚᱜ ᱥᱚᱨᱠᱟᱨᱤ ᱥᱠᱩᱞ ᱠᱚᱨᱮ, ᱡᱟᱦᱟᱱᱟᱜ primary school, upper primary school, ᱚᱱᱟ ᱠᱚᱨᱮ ᱦᱩᱭᱩᱜ ᱠᱟᱱᱟ 1 ᱴᱩ 5 ᱵᱳᱭ ᱠᱚ ᱥᱟᱯᱞᱟᱭᱮᱫᱼᱟ ᱥᱚᱨᱠᱟᱨ, ᱠᱤᱱᱛᱩ ᱚᱱᱟ ᱴᱷᱤᱠ ᱥᱚᱢᱚᱭ ᱨᱮ ᱚᱱᱟ ᱵᱚᱦᱤ ᱵᱟᱭ ᱥᱟᱯᱞᱟᱭᱚᱜ ᱠᱟᱱᱟ᱾ ᱡᱚᱠᱷᱚᱱᱟᱜ ᱵᱤᱱᱤᱰ ᱥᱮᱴᱮᱨ ᱥᱮᱴᱮᱨ, ᱮᱠᱡᱟᱢ ᱠᱚ ᱥᱮᱴᱮᱨ ᱥᱮᱴᱮᱨ, ᱩᱱ ᱡᱚᱦᱚᱜ ᱵᱚᱦᱤ ᱠᱚ ᱥᱟᱯᱞᱟᱭᱚᱜᱼᱟ ᱟᱨ ᱠᱚᱥᱪᱮᱱ ᱯᱮᱯᱟᱨ ᱠᱚ ᱥᱟᱯᱞᱟᱭᱚᱜᱼᱟ, ᱟᱨ ᱩᱱ ᱡᱚᱦᱚᱜ ᱫᱚ ᱛᱤᱱᱟᱹᱜ ᱩᱱᱠᱩ ᱜᱤᱫᱽᱨᱟᱹ ᱠᱚ ᱪᱮᱫᱚᱜᱼᱟ᱾ ᱛᱟᱯᱚᱨᱮ ᱱᱚᱰᱮ ᱥᱚᱨᱠᱟᱨᱤ ᱥᱠᱩᱞ ᱨᱮ ᱡᱟᱦᱟᱸ ᱛᱤᱱᱟᱹᱜ ᱚᱞᱪᱤᱠᱤ ᱢᱟᱪᱮᱫ ᱠᱚ ᱢᱮᱱᱟᱜ ᱠᱚᱫᱚ, ᱩᱱᱠᱩ ᱮᱴᱟᱜ ᱡᱮᱱᱟᱨᱮᱞ ᱥᱟᱵᱡᱮᱠᱴ ᱠᱚ ᱤᱫᱤ ᱠᱟᱛᱮ, ᱵᱟᱠᱷᱟᱱ ᱫᱚ ᱥᱠᱩᱞ ᱨᱮᱭᱟᱜ ᱯᱨᱮᱥᱟᱨ ᱩᱱᱟᱹᱜ ᱛᱟᱦᱮᱱᱟ ᱫᱚ, ᱚᱱᱟ ᱚᱞᱪᱤᱠᱤ ᱯᱟᱲᱦᱟᱣ ᱨᱮᱭᱟᱜ ᱢᱤᱢᱤᱫᱴᱟᱝ ᱯᱤᱨᱤᱭᱳᱰ ᱦᱚᱸ ᱢᱤᱢᱤᱫᱴᱟᱝ ᱥᱠᱩᱞ ᱨᱮᱫᱚ ᱥᱠᱳᱯ ᱵᱟᱠᱚ ᱧᱟᱢᱮᱫᱼᱟ᱾ ᱚᱱᱮ ᱚᱱᱠᱟᱱ ᱠᱟᱛᱷᱟ ᱦᱩᱭᱩᱜ ᱠᱟᱱᱟ᱾ ᱪᱤᱠᱟᱹᱛᱮ ᱯᱨᱮᱥᱚᱨ ᱜᱮ ᱩᱱᱟᱹᱜ, ᱦᱮᱰᱢᱟᱥᱴᱚᱨᱟᱜ ᱪᱟᱯ ᱦᱚᱸ ᱩᱱᱟᱹᱜ ᱛᱟᱦᱮᱱᱟ ᱮᱥᱤᱥᱴᱮᱱᱴ ᱪᱮᱛᱟᱱ ᱨᱮ, ᱛᱟᱯᱚᱨᱮ ᱜᱚᱵᱷᱢᱮᱱᱴᱟᱜ ᱯᱨᱮᱥᱟᱨ ᱦᱮᱰᱢᱟᱥᱴᱚᱨ ᱪᱮᱛᱟᱱ ᱨᱮ ᱱᱩᱱᱟᱹᱜ ᱛᱟᱦᱮᱱᱟ, ᱟᱨ ᱩᱱᱤ ᱚᱱᱟ ᱠᱟᱹᱢᱤ ᱨᱮ ᱵᱟᱫᱽᱫᱷᱚᱭ ᱜᱮᱭᱟᱭ ᱟᱡ ᱱᱤᱡᱩᱠᱛᱤ ᱞᱟᱹᱜᱤᱫ ᱛᱮ᱾ ᱵᱟᱠᱷᱟᱱ ᱫᱚ ᱨᱤᱯᱳᱨᱴ ᱴᱷᱤᱠ ᱴᱟᱭᱤᱢ ᱨᱮ ᱵᱟᱭ ᱮᱢ ᱞᱮᱠᱷᱟᱱ ᱫᱚ ᱩᱱᱤ ᱦᱮᱰᱢᱟᱥᱴᱚᱨ ᱦᱚᱸ ᱟᱡ ᱮ ᱫᱟᱭᱤᱜᱼᱟ ᱛᱚ᱾ ᱚᱱᱟ ᱞᱟᱹᱜᱤᱫ ᱛᱮ ᱩᱱᱠᱩ ᱟᱥᱤᱥᱴᱮᱱᱴ ᱴᱤᱪᱟᱨ ᱠᱚ, ᱚᱞᱪᱤᱠᱤ ᱴᱤᱪᱟᱨ ᱠᱚ ᱱᱟᱜ, ᱟᱫᱚ ᱟᱠᱚᱣᱟᱜ ᱢᱤᱫᱴᱟᱝ ᱢᱮᱱ ᱩᱫᱽᱫᱮᱥᱥᱚ ᱡᱮ ᱚᱞᱪᱤᱠᱤ ᱛᱮ ᱟᱠᱚᱨᱮᱱ ᱟᱹᱫᱤᱵᱟᱹᱥᱤ ᱜᱤᱫᱽᱨᱟᱹ ᱠᱚᱭ ᱥᱮᱪᱮᱫ ᱠᱚᱣᱟ, ᱚᱱᱟ ᱵᱟᱠᱚ ᱫᱟᱲᱮᱭᱟᱜ ᱠᱟᱱᱟ᱾ ᱚᱱᱮ ᱚᱱᱠᱟᱱ ᱯᱨᱚᱵᱞᱮᱢ ᱠᱚ ᱟᱠᱚ ᱠᱚ ᱯᱷᱮᱥᱮᱜᱼᱟ᱾ ᱟᱫᱚ ᱚᱱᱟ ᱫᱚ ᱡᱟᱦᱟᱸ ᱟᱠᱟᱱ ᱜᱮ, ᱩᱱᱟᱹᱜ ᱱᱮᱜᱮᱴᱤᱵᱷ ᱥᱟᱭᱤᱰ ᱵᱟᱵᱚ ᱤᱫᱤᱭᱟ, ᱯᱚᱡᱤᱴᱤᱵᱷ ᱥᱟᱭᱤᱰ ᱜᱮᱵᱚ ᱧᱮᱞ ᱞᱮᱠᱷᱟᱱ ᱟᱵᱚ ᱡᱚᱛᱚ ᱵᱚᱱ ᱥᱤᱠᱷᱱᱟᱹᱛᱚᱜ ᱢᱟ ᱟᱨ ᱚᱞᱪᱤᱠᱤ ᱛᱮ᱾ ᱟᱨ ᱱᱚᱝᱠᱟ ᱢᱟ ᱫᱤᱱ ᱜᱮ ᱱᱟᱦᱟᱜ ᱠᱚ ᱢᱮᱱᱮᱜᱼᱟ, ᱚᱞᱪᱤᱠᱤ ᱵᱚᱱ ᱦᱟᱨᱟ ᱢᱟᱨᱟᱝᱟ, ᱪᱷᱟᱨᱟᱣ ᱯᱟᱥᱱᱟᱣ ᱵᱚᱱ, ᱱᱚᱝᱠᱟ ᱫᱚ ᱢᱮᱱ ᱢᱮᱱᱛᱮ ᱫᱤᱱ ᱜᱮᱠᱚ ᱢᱮᱱᱮᱜᱼᱟ᱾ ᱟᱫᱚ ᱟᱵᱚ ᱟᱹᱛᱩ ᱚᱲᱟᱜ ᱠᱚᱨᱮ ᱱᱤᱡᱮ ᱱᱤᱡᱮᱛᱮ ᱚᱲᱟᱜ ᱠᱚᱨᱮ ᱦᱚᱸ ᱠᱟᱹᱢᱤ ᱵᱷᱟᱜᱟᱣ ᱠᱟᱛᱮ ᱦᱚᱸ ᱡᱟᱦᱟᱸᱭ ᱜᱮ ᱱᱟᱦᱟᱜ ᱥᱮᱬᱟ ᱦᱚᱲ ᱠᱚ ᱢᱮᱱᱟᱜ ᱠᱚ, ᱩᱱᱠᱩ ᱦᱚᱸᱠᱚ ᱪᱮᱫᱚᱜ ᱫᱚᱨᱠᱟᱨ ᱠᱟᱱ ᱜᱮᱭᱟ᱾ ᱤᱱᱟᱹᱜ ᱥᱚᱢᱚᱭ ᱫᱚᱵᱚ ᱪᱮᱫ ᱫᱟᱲᱮᱭᱟᱜ ᱜᱮᱭᱟ᱾ ᱢᱤᱫ ᱰᱚᱸᱰᱮᱠ ᱥᱚᱢᱚᱭ ᱫᱚ ᱞᱤᱡᱟᱨ ᱴᱟᱭᱤᱢ ᱮᱢ ᱧᱟᱢ ᱜᱮᱭᱟ, ᱟᱨ ᱤᱱᱟᱹ ᱥᱚᱢᱚᱭ ᱨᱮ ᱟᱢᱮᱢ ᱪᱮᱫ ᱫᱟᱲᱮᱭᱟᱜ ᱜᱮᱭᱟ᱾ ᱟᱫᱚ ᱚᱱᱟ ᱢᱚᱱᱮ ᱫᱟᱲᱮ ᱜᱮ ᱛᱟᱵᱚᱱ ᱵᱟᱹᱱᱩᱜᱼᱟ, ᱜᱚᱨᱚᱡᱽ ᱜᱮ ᱵᱟᱹᱱᱩᱜᱼᱟ ᱚᱞᱪᱤᱠᱤ ᱪᱮᱫᱚᱜ ᱞᱟᱹᱜᱤᱫ, ᱵᱟᱠᱷᱟᱱ ᱫᱚ ᱚᱞᱪᱤᱠᱤ ᱫᱚ ᱞᱚᱜᱚᱱ ᱛᱮᱜᱮ ᱪᱮᱫᱚᱜᱼᱟ᱾ ᱱᱤᱡᱮᱨ ᱡᱟᱱᱟᱢ ᱟᱲᱟᱝ ᱫᱚ ᱞᱚᱜᱚᱱ ᱛᱮᱜᱮᱢ ᱪᱮᱫ ᱫᱟᱲᱮᱭᱟᱜᱼᱟ ᱪᱮ? ᱵᱩᱡᱷᱟᱹᱣ ᱨᱮᱭᱟᱜ ᱪᱮᱫ ᱠᱚᱥᱴᱚ ᱵᱟᱢ ᱵᱩᱡᱷᱟᱹᱣᱟ᱾ ᱪᱮᱫ ᱠᱟᱛᱷᱟ ᱨᱚᱲ ᱟᱠᱟᱱᱟ, ᱪᱮᱫ ᱠᱟᱛᱷᱟ ᱚᱞ ᱟᱠᱟᱱᱟ ᱢᱮᱱᱛᱮ, ᱚᱱᱟ ᱠᱟᱛᱷᱟ ᱢᱟ ᱵᱩᱡᱷᱟᱹᱣ ᱢᱟ ᱵᱟᱢ ᱠᱚᱥᱴᱚᱜᱼᱟ ᱛᱚ᱾ ᱚᱱᱟ ᱞᱟᱹᱜᱤᱫ ᱛᱮ ᱟᱵᱚ ᱫᱚ ᱟᱹᱰᱤ ᱟᱞᱜᱟ ᱜᱮᱭᱟ ᱟᱵᱚᱣᱟᱜ ᱛᱮ ᱪᱮᱫᱚᱜ᱾ ᱟᱫᱚ ᱮᱴᱟᱜ ᱡᱟᱹᱛᱤ ᱠᱚ ᱱᱚᱣᱟ ᱨᱮᱭᱟᱜ ᱥᱠᱳᱯ ᱧᱮᱞ ᱠᱟᱛᱮ, ᱱᱚᱣᱟ ᱨᱮᱭᱟᱜ ᱛᱟᱠ ᱧᱮᱞ ᱠᱟᱛᱮ, ᱩᱱᱠᱩ ᱫᱚ ᱪᱮᱫ ᱠᱚ ᱵᱩᱫᱷᱤ ᱠᱮᱜᱼᱟ ᱡᱮ ᱵᱟᱝ, ᱱᱚᱣᱟ ᱛᱮ ᱟᱹᱰᱤ ᱥᱚᱠᱛᱚ ᱠᱚ ᱯᱟᱲᱦᱟᱣ ᱮᱱᱟ, ᱟᱹᱰᱤ ᱰᱷᱮᱨ ᱠᱚ ᱯᱟᱲᱦᱟᱣ ᱟᱠᱟᱱᱟ, ᱟᱨ ᱫᱚᱨᱠᱟᱨ ᱯᱟᱲᱟᱣᱟ ᱱᱟᱦᱟᱜ ᱡᱟᱦᱟᱸ ᱛᱤᱥ ᱪᱟᱹᱠᱨᱤ ᱠᱚ ᱚᱰᱚᱠ ᱜᱚᱫᱚᱜᱼᱟ, ᱥᱚᱨᱠᱟᱨ ᱯᱟᱥᱴᱟ ᱥᱮᱫ ᱠᱷᱚᱱ ᱡᱟᱦᱟᱸ ᱛᱤᱱᱟᱹᱜ ᱯᱚᱞᱤᱥᱤ ᱠᱟᱛᱮ ᱪᱟᱹᱠᱨᱤ ᱠᱚ ᱚᱰᱚᱠ ᱜᱚᱫᱟ, ᱩᱱ ᱡᱚᱦᱚᱜ ᱫᱚ ᱟᱠᱚ ᱠᱚ ᱥᱟᱢᱵᱟᱣ ᱜᱚᱫᱚᱜᱼᱟ᱾ ᱪᱤᱠᱟᱹᱛᱮ? ᱟᱠᱚ ᱴᱷᱮᱱ ᱫᱚ ᱦᱟᱹᱛᱭᱟᱹᱨ ᱢᱮᱱᱟᱜᱼᱟ, ᱟᱠᱚᱣᱟᱜ ᱥᱮᱪᱮᱫ ᱢᱮᱱᱟᱜᱼᱟ ᱚᱞᱪᱤᱠᱤ ᱛᱮ, ᱟᱠᱚ ᱴᱷᱮᱱ ᱥᱟᱨᱴᱤᱯᱷᱤᱠᱮᱴ ᱦᱚᱸ ᱛᱟᱦᱮᱱᱟ᱾ ᱛᱟᱭᱚᱢ ᱫᱚ ᱢᱮᱱᱟ, ᱩᱱᱤ ᱫᱚ ᱮᱴᱟᱜ ᱡᱟᱹᱛᱤ ᱠᱟᱱᱟᱭ, ᱟᱨ ᱩᱱᱤ ᱪᱮᱫ ᱞᱮᱠᱟᱨᱮ ᱪᱟᱹᱠᱨᱤ ᱧᱟᱢ ᱜᱚᱫ ᱠᱮᱫ, ᱟᱵᱚ ᱫᱚᱵᱚ ᱥᱟᱱᱛᱟᱲ ᱠᱟᱱᱟ, ᱟᱵᱚ ᱫᱚᱵᱚ ᱛᱟᱭᱱᱚᱢᱚᱜ ᱜᱮᱭᱟᱢ ᱵᱷᱟᱹᱭ᱾ ᱟᱢ ᱢᱟ ᱵᱟᱢ ᱯᱟᱲᱦᱟᱣ ᱞᱮᱱ ᱫᱚ ᱩᱱᱟᱹᱜ ᱥᱚᱢᱚᱭ ᱨᱮᱢᱟ, ᱩᱱ ᱡᱚᱦᱚᱜ ᱢᱟ ᱟᱢᱟᱜ ᱢᱟᱢ ᱟᱹᱲᱤᱥᱟᱜ ᱠᱟᱱᱟ ᱡᱮ ᱱᱚᱣᱟ ᱛᱮᱫᱚ ᱪᱮᱫ ᱪᱟᱹᱠᱨᱤ ᱧᱟᱢᱚᱜᱼᱟ, ᱵᱟᱭ ᱧᱟᱢᱚᱜᱼᱟ, ᱚᱱᱮ ᱚᱱᱠᱟ ᱠᱟᱛᱷᱟ᱾ ᱟᱫᱚ ᱟᱵᱚ ᱫᱚᱧ ᱢᱮᱱ ᱠᱮᱫ ᱡᱚᱛᱚᱣᱟᱜ ᱛᱮᱜᱮ ᱵᱚᱱ ᱚᱞᱚᱜᱼᱟ, ᱡᱮᱱᱟᱨᱮᱞ ᱛᱮᱦᱚᱸ ᱟᱢ ᱜᱨᱮᱡᱩᱭᱮᱥᱚᱱ ᱠᱟᱜ ᱢᱮ, ᱯᱤᱡᱤ ᱠᱟᱜ ᱢᱮ, ᱮᱢᱴᱤ ᱮᱢᱯᱷᱤᱞ ᱠᱟᱜ ᱢᱮ, ᱟᱨ ᱡᱚᱛᱚᱣᱟᱜ ᱯᱤᱮᱭᱤᱪᱰᱤ ᱠᱟᱜ ᱢᱮ, ᱡᱚᱛᱚᱣᱟᱜ ᱛᱮᱜᱮ ᱠᱚᱨᱟᱣ ᱢᱮ, ᱠᱤᱱᱛᱩ ᱟᱵᱚᱣᱟᱜ ᱡᱟᱱᱟᱢ ᱟᱲᱟᱝ, ᱡᱟᱱᱟᱢ ᱯᱟᱹᱨᱥᱤ ᱚᱞ ᱛᱮ ᱟᱵᱚ ᱵᱚᱱ ᱦᱟᱨᱟ ᱢᱟᱨᱟᱝ ᱞᱮᱱ ᱮᱱᱟ, ᱟᱵᱚᱣᱟᱜ ᱥᱟᱶᱛᱟ ᱠᱮᱴᱮᱡᱚᱜᱼᱟ, ᱟᱵᱚᱣᱟᱜ ᱞᱟᱠᱪᱟᱨ ᱠᱮᱴᱮᱡᱚᱜᱼᱟ᱾ ᱚᱱᱮ ᱚᱱᱠᱟ ᱠᱟᱛᱷᱟ᱾ ᱟᱨ ᱡᱟᱦᱟᱸ ᱱᱟᱦᱟᱜ ᱤᱧ ᱢᱮᱱ ᱠᱮᱜᱼᱟ, ᱤᱛᱩᱱ ᱟᱥᱲᱟ ᱠᱚᱨᱮ, ᱡᱟᱦᱟᱱᱟᱜ ᱥᱚᱨᱠᱟᱨᱤ ᱥᱠᱩᱞ ᱠᱚᱨᱮ ᱡᱟᱦᱟᱱᱟᱜ ᱚᱞᱪᱤᱠᱤ ᱛᱮ ᱥᱮᱪᱮᱫ ᱦᱩᱭᱩᱜ ᱠᱟᱱᱟ, 1 ᱴᱩ 5 ᱵᱚᱦᱤ ᱠᱚᱫᱚ ᱥᱟᱯᱞᱟᱭᱮᱫ ᱜᱮᱭᱟ᱾ ᱟᱫᱚ 6, 7, 8 ᱫᱚ ᱚᱠᱟᱭᱮᱱᱟ? 9, 10 ᱫᱚ ᱚᱠᱟᱭᱮᱱᱟ? ᱮᱱᱠᱷᱟᱱ ᱚᱱᱟ ᱠᱚᱨᱮ ᱠᱞᱟᱥ ᱣᱟᱭᱤᱡ ᱚᱱᱟ ᱥᱟᱵᱡᱮᱠᱴ ᱛᱮ ᱵᱟᱠᱚ ᱯᱟᱲᱦᱟᱣᱮᱫᱼᱟ ᱚᱞᱪᱤᱠᱤ ᱛᱮ᱾ ᱮᱱᱠᱷᱟᱱ ᱟᱵᱚ ᱡᱚᱠᱷᱚᱱ ᱦᱟᱱᱟ ᱠᱚᱞᱮᱡᱽ ᱩᱛᱟᱹᱨᱮ ᱪᱟᱞᱟᱜᱼᱟ, ᱠᱚᱞᱮᱡᱽ ᱨᱮ ᱚᱯᱥᱚᱱᱟᱞ ᱞᱮᱠᱟᱛᱮ ᱠᱤᱪᱷᱤ ᱥᱟᱵᱡᱮᱠᱴ ᱮ ᱦᱟᱛᱟᱣ ᱫᱟᱲᱮᱭᱟᱜᱼᱟ᱾ ᱟᱫᱚ ᱚᱱᱟ ᱢᱟ ᱛᱟᱞᱟ ᱨᱮᱢᱟ ᱚᱱᱠᱟ ᱜᱮᱯ ᱛᱟᱦᱮᱸᱭᱮᱱᱟ ᱪᱮ, ᱮᱱᱠᱷᱟᱱ ᱠᱷᱟᱯ ᱪᱷᱚᱰᱟᱭᱮᱱᱟᱭ᱾ ᱚᱱᱟ ᱞᱟᱹᱜᱤᱫ ᱛᱮ ᱩᱱᱤ ᱚᱠᱟ ᱞᱮᱠᱟᱨᱮ ᱩᱱᱤ ᱜᱤᱫᱽᱨᱟᱹ ᱟᱨ ᱢᱤᱫᱴᱟᱝ ᱯᱩᱨᱟᱹ ᱦᱟᱭᱞᱤ ᱥᱮᱪᱮᱫ ᱮ ᱦᱟᱛᱟᱣ ᱫᱟᱲᱮᱭᱟᱜᱼᱟ, ᱚᱱᱟ ᱞᱟᱹᱜᱤᱫ ᱛᱮ ᱢᱩᱥᱠᱤᱞ ᱜᱮᱭᱟ᱾ ᱟᱫᱚ ᱟᱵᱚ ᱡᱚᱛᱚ ᱩᱱᱠᱩ ᱨᱟᱡᱽᱟᱹᱨᱤ ᱦᱚᱲ ᱠᱚᱣᱟᱜ ᱜᱚᱲᱚ ᱫᱚᱨᱠᱟᱨ, ᱟᱨ ᱥᱮᱬᱟ ᱮᱡᱩᱠᱮᱴᱮᱰ ᱦᱚᱲ ᱠᱚ ᱡᱟᱦᱟᱸᱭ ᱥᱮᱬᱟ ᱥᱮᱬᱟ ᱚᱯᱷᱤᱥᱟᱨ ᱠᱚ ᱢᱮᱱᱟᱜ ᱠᱚᱣᱟ, ᱩᱱᱠᱩᱣᱟᱜ ᱦᱚᱸ ᱪᱮᱥᱴᱟ ᱫᱚᱨᱠᱟᱨ᱾ ᱟᱵᱚ ᱪᱮᱫ ᱞᱮᱠᱟᱨᱮ ᱞᱟᱛᱟᱨ ᱠᱷᱚᱱ ᱪᱮᱛᱟᱱ ᱠᱚ ᱚᱨ ᱨᱟᱠᱟᱵ ᱵᱚᱱᱟ, ᱥᱚᱨᱠᱟᱨ ᱴᱷᱮᱱ ᱪᱮᱫ ᱞᱮᱠᱟ ᱫᱟᱹᱵᱤ ᱠᱚ ᱩᱯᱚᱥᱛᱷᱟᱯᱚᱱᱟ, ᱚᱱᱟᱜᱮ ᱟᱵᱚ ᱞᱮᱠᱟᱛᱮ ᱜᱟᱱᱚᱜᱼᱟ᱾ ᱟᱵᱚ ᱵᱚ ᱪᱷᱩᱴᱟᱹᱣ ᱠᱚᱜ ᱵᱚ, ᱪᱷᱩᱴᱟᱹᱣ ᱠᱚᱜᱼᱟ ᱵᱚ, ᱠᱤᱱᱛᱩ ᱩᱱᱠᱩ ᱡᱩᱫᱤ ᱟᱵᱚ ᱵᱟᱠᱚ ᱚᱨ ᱨᱟᱠᱟᱵ ᱵᱚᱱᱟ ᱪᱮᱛᱟᱱ ᱥᱮᱫ, ᱟᱞᱮᱭᱟᱜ ᱫᱚ ᱱᱚᱣᱟ ᱱᱚᱣᱟ ᱨᱤᱠᱣᱟᱨᱢᱮᱱᱴ ᱢᱮᱱᱟᱜᱼᱟ, ᱟᱞᱮ ᱥᱟᱱᱛᱟᱲ ᱡᱟᱹᱛᱤᱭᱟᱜ ᱫᱚ ᱚᱞ ᱢᱮᱱᱟᱜᱼᱟ, ᱨᱚᱲ ᱢᱮᱱᱟᱜᱼᱟ, ᱡᱚᱛᱚᱣᱟᱜ ᱢᱮᱱᱟᱜᱼᱟ, ᱠᱤᱱᱛᱩ ᱟᱞᱮ ᱫᱚ ᱱᱚᱣᱟ ᱤᱭᱟᱹ ᱠᱚ ᱫᱚᱨᱠᱟᱨ, ᱥᱚᱨᱠᱟᱨ ᱯᱟᱥᱴᱟ ᱥᱮᱫ ᱠᱷᱚᱱ ᱟᱞᱮᱭᱟᱜ ᱫᱚ ᱥᱠᱩᱞ ᱫᱚᱨᱠᱟᱨ, ᱟᱨ ᱡᱚᱛᱚ ᱥᱟᱵᱡᱮᱠᱴ ᱟᱞᱮ ᱫᱚ ᱟᱞᱮ ᱞᱮᱠᱟᱛᱮ ᱵᱚᱦᱤ ᱞᱮ ᱥᱟᱯᱞᱟᱭᱟ, ᱟᱨ ᱵᱚᱦᱤ ᱠᱚ ᱪᱷᱟᱯᱟᱜ ᱢᱟ ᱥᱚᱨᱠᱟᱨ ᱯᱟᱥᱴᱟ ᱥᱮᱫ ᱠᱷᱚᱱ ᱟᱨ ᱥᱟᱯᱞᱟᱭ ᱦᱩᱭᱩᱜ ᱢᱟ ᱵᱮᱥᱤ ᱥᱚᱝᱠᱷᱟ ᱨᱮ᱾ ᱟᱵᱚ ᱡᱟᱹᱥᱛᱤ ᱠᱟᱭᱛᱮ ᱧᱮᱞᱚᱜᱼᱟ ᱯᱷᱤᱯᱛᱷ ᱥᱤᱰᱩᱞ ᱮᱨᱤᱭᱟ ᱨᱮᱫᱚ ᱟᱵᱚ ᱫᱚ ᱦᱩᱱᱟᱹᱝ ᱡᱟᱦᱟᱸ ᱜᱮ ᱚᱯᱷᱤᱥ ᱠᱚ ᱢᱮᱱᱟᱜᱼᱟ, ᱥᱚᱨᱠᱟᱨᱤ ᱪᱟᱹᱠᱨᱤ ᱨᱮ ᱡᱟᱦᱟᱸ ᱛᱤᱱᱟᱹᱜ ᱚᱯᱷᱤᱥ ᱠᱚ ᱢᱮᱱᱟᱜᱼᱟ, ᱡᱟᱦᱟᱸ ᱛᱤᱱᱟᱹᱜ ᱥᱚᱨᱠᱟᱨᱤ ᱪᱟᱹᱠᱨᱤ ᱠᱚ ᱧᱟᱢᱚᱜ ᱠᱟᱱᱟ, ᱚᱸᱰᱮ ᱫᱚ ᱟᱵᱚᱣᱟᱜ ᱞᱟᱹᱜᱤᱫ ᱛᱮ ᱢᱤᱫᱴᱟᱝ ᱥᱚᱛᱚᱱᱛᱨᱚ ᱯᱚᱫᱚᱵᱤ ᱛᱟᱦᱮᱱ ᱢᱟ᱾ ᱡᱚᱛᱚ ᱚᱯᱷᱤᱥ ᱨᱮ ᱚᱞᱪᱤᱠᱤ ᱛᱮ ᱥᱮᱪᱮᱫ ᱟᱠᱟᱱ ᱦᱚᱲ ᱠᱚᱣᱟᱜ ᱵᱟᱦᱟᱞᱤ ᱦᱩᱭᱩᱜ ᱢᱟ᱾ ᱪᱮᱠᱟᱛᱮ ᱚᱸᱰᱮ ᱫᱚ ᱦᱩᱱᱟᱹᱝ ᱥᱟᱱᱛᱟᱲ ᱦᱚᱲᱮ ᱪᱟᱞᱟᱜ ᱠᱟᱱᱟ, ᱩᱱᱤ ᱫᱚ ᱡᱟᱦᱟᱱᱟᱜ ᱮᱯᱞᱤᱠᱮᱥᱚᱱ ᱚᱞᱪᱤᱠᱤ ᱛᱮ ᱚᱞ ᱠᱟᱜ ᱠᱟᱱᱟᱭ, ᱩᱱᱠᱩ ᱫᱤᱠᱩ ᱡᱟᱹᱛᱤ ᱚᱱᱟ ᱵᱟᱠᱚ ᱯᱟᱲᱦᱟᱣ ᱫᱟᱲᱮᱭᱟᱜ ᱠᱟᱱᱟ, ᱪᱮᱫ ᱟᱡᱟᱜ ᱚᱱᱟ ᱜᱨᱤᱵᱷᱮᱱᱥ ᱛᱟᱭ ᱪᱮᱫ ᱠᱟᱱᱟ ᱚᱱᱟ ᱵᱟᱠᱚ ᱴᱷᱤᱠᱟᱹ ᱫᱟᱲᱮᱭᱟᱜ ᱠᱟᱱᱟ᱾ ᱯᱟᱲᱦᱟᱣ ᱜᱮᱛᱚ ᱵᱟᱠᱚ ᱯᱟᱲᱦᱟᱣ ᱫᱟᱲᱮᱭᱟᱜᱼᱟ, ᱟᱨ ᱩᱱᱤᱭᱟᱜ ᱠᱟᱛᱷᱟ ᱨᱚᱲ ᱜᱮᱛᱚ ᱵᱟᱠᱚ ᱵᱩᱡᱷᱟᱹᱣ ᱫᱟᱲᱮᱭᱟᱜᱼᱟ᱾ ᱚᱱᱮ ᱚᱱᱠᱟ ᱞᱟᱹᱜᱤᱫ ᱦᱮᱞᱯ ᱰᱮᱥᱠ ᱞᱮᱠᱟ ᱢᱤᱫᱴᱟᱝ ᱪᱟᱹᱠᱨᱤ ᱱᱤᱦᱟᱹᱛᱤ ᱢᱤᱫᱴᱟᱝ ᱯᱚᱫᱚᱵᱤ ᱛᱟᱦᱮᱸ ᱠᱚᱜ ᱢᱟ᱾ ᱟᱵᱚ ᱵᱚ ᱪᱮᱥᱴᱟᱭ ᱠᱷᱟᱱ, ᱟᱵᱚ ᱵᱚᱱ ᱚᱱᱟ ᱟᱵᱚᱣᱟᱜ ᱪᱮᱥᱴᱟ ᱠᱚᱢᱚᱜ ᱠᱟᱱᱟ ᱢᱮᱱᱛᱮ, ᱵᱟᱠᱷᱟᱱ ᱚᱱᱟ ᱫᱚ ᱫᱟᱹᱵᱤ ᱦᱩᱱᱟᱹᱝ ᱮᱢᱮᱞᱮ ᱮᱢᱯᱤ ᱠᱚ ᱟᱵᱚᱣᱟᱜ ᱫᱟᱹᱵᱤ ᱠᱚ ᱫᱚᱦᱚᱭ ᱢᱟ, ᱟᱞᱮᱭᱟᱜ ᱫᱚ ᱥᱚᱛᱚᱱᱛᱨᱚ ᱯᱚᱫᱚᱵᱤ ᱢᱤᱫᱴᱟᱝ ᱛᱟᱦᱮᱱ ᱢᱟ ᱯᱷᱤᱯᱛᱷ ᱥᱤᱰᱩᱞ ᱮᱨᱤᱭᱟ ᱨᱮᱫᱚ᱾ ᱪᱤᱠᱟᱛᱮ ᱯᱷᱤᱯᱛᱷ ᱥᱤᱰᱩᱞ ᱮᱨᱤᱭᱟ ᱫᱚ ᱢᱤᱫᱴᱟᱝ ᱟᱹᱫᱤᱵᱟᱹᱥᱤ ᱮᱨᱤᱭᱟ ᱠᱟᱱᱟ, ᱟᱨ ᱟᱹᱫᱤᱵᱟᱹᱥᱤ ᱫᱚ ᱟᱞᱮ ᱫᱚ ᱢᱟᱱᱮ ᱥᱚᱛᱚᱱᱛᱨᱚ ᱜᱮ ᱛᱟᱞᱮ ᱵᱷᱟᱥᱟ᱾ ᱟᱞᱮ ᱫᱚ ᱚᱱᱟ ᱟᱹᱫᱤᱵᱟᱹᱥᱤ ᱦᱚᱲ ᱠᱚ ᱟᱞᱮᱭᱟᱜ ᱵᱷᱟᱥᱟ ᱵᱟᱠᱚ ᱵᱩᱡᱷᱟᱹᱣ ᱫᱟᱲᱮᱭᱟᱜ ᱠᱟᱱᱟ, ᱟᱞᱮᱭᱟᱜ ᱜᱨᱤᱵᱷᱮᱱᱥ ᱵᱟᱠᱚ ᱴᱷᱤᱠᱟᱹ ᱫᱟᱲᱮᱭᱟᱜ ᱠᱟᱱᱟ ᱪᱮᱫ ᱠᱟᱱᱟ ᱛᱟᱞᱮ ᱚᱥᱩᱵᱤᱫᱷᱟ᱾ ᱚᱱᱟ ᱞᱟᱹᱜᱤᱫ ᱛᱮ ᱟᱵᱚ ᱫᱚ ᱯᱨᱚᱛᱮᱠ ᱪᱟᱹᱠᱨᱤ ᱠᱷᱮᱛᱨᱚ ᱨᱮ ᱡᱚᱛᱚ ᱨᱮ ᱟᱞᱮ ᱫᱚ ᱢᱤᱢᱤᱫᱴᱟᱝ ᱯᱚᱫᱚᱵᱤ ᱫᱚ ᱟᱞᱮ ᱫᱚ ᱨᱤᱡᱟᱨᱵᱷᱮᱥᱚᱱ ᱛᱟᱦᱮᱸ ᱫᱚᱨᱠᱟᱨ᱾ ᱱᱚᱜᱼᱚ ᱱᱚᱝᱠᱟ ᱦᱩᱱᱟᱹᱝ ᱟᱵᱚ ᱫᱚ ᱚᱸᱰᱮ ᱩᱯᱚᱥᱛᱷᱟᱯᱚᱱ ᱢᱮᱱ ᱫᱚᱨᱠᱟᱨ᱾ ᱚᱠᱚᱭ ᱠᱚ? ᱡᱟᱦᱟᱸᱭ ᱠᱚ ᱱᱟᱦᱟᱜ ᱨᱤᱯᱨᱮᱡᱮᱱᱴᱮᱴᱤᱵᱷ ᱢᱮᱱᱟᱜ ᱠᱚᱣᱟ, ᱮᱢᱮᱞᱮ ᱠᱚ, ᱮᱢᱯᱤ ᱠᱚ᱾ ᱟᱫᱚ ᱩᱱᱠᱩ ᱢᱟ ᱮᱴᱟᱜ ᱯᱟᱨᱴᱤ ᱠᱷᱚᱱ ᱠᱚ ᱮᱢᱮᱞᱮ ᱟᱠᱟᱱ, ᱮᱢᱯᱤ ᱟᱠᱟᱱ, ᱩᱱᱠᱩ ᱡᱩᱫᱤ ᱠᱚ ᱢᱮᱱᱟ ᱱᱚᱣᱟ ᱟᱠᱚ ᱚᱱᱟ ᱯᱚᱫᱚᱵᱤ ᱠᱷᱚᱱ ᱠᱚ ᱵᱚᱦᱤᱥᱠᱟᱨ ᱠᱚᱣᱟ, ᱱᱚᱣᱟ ᱢᱤᱫᱴᱟᱝ ᱠᱟᱛᱷᱟ᱾ ᱟᱠᱚᱣᱟᱜ ᱯᱚᱠᱮᱴ ᱯᱮᱨᱮᱡ ᱮᱱ ᱠᱷᱟᱱ ᱩᱱᱠᱩ ᱢᱟ ᱟᱠᱚᱣᱟᱜ ᱜᱟᱹᱫᱤ ᱛᱟᱦᱮᱱ ᱞᱟᱹᱜᱤᱫ ᱛᱮᱜᱮ ᱟᱠᱚ ᱫᱚ ᱪᱮᱫ ᱦᱚᱸ ᱵᱟᱠᱚ ᱢᱮᱱᱟ᱾ ᱚᱱᱟ ᱞᱟᱹᱜᱤᱫ ᱛᱮ ᱡᱚᱠᱷᱚᱱ ᱵᱷᱳᱴ ᱦᱤᱡᱩᱜᱼᱟ, ᱩᱱ ᱡᱚᱦᱚᱜ ᱫᱚ ᱫᱩᱣᱟᱹᱨ ᱫᱩᱣᱟᱹᱨ ᱡᱚᱦᱟᱨ ᱜᱮ, ᱡᱚᱦᱟᱨ ᱜᱮ, ᱡᱚᱦᱟᱨ ᱜᱮ ᱜᱚᱢᱠᱮ ᱠᱚ ᱢᱮᱱᱟ᱾ ᱱᱚᱜᱼᱚ ᱱᱚᱝᱠᱟ᱾ ᱟᱫᱚ ᱩᱱᱠᱩ ᱦᱚᱲ ᱫᱚ ᱪᱤᱱᱦᱟᱹᱣ ᱠᱚᱢᱟ, ᱡᱟᱦᱟᱸᱭ ᱡᱮ ᱱᱚᱣᱟ ᱫᱟᱹᱵᱤ ᱩᱯᱚᱥᱛᱷᱟᱯᱚᱱ ᱫᱟᱲᱮᱭᱟᱜᱼᱟᱭ ᱦᱟᱸᱰᱮ ᱨᱟᱡᱽ ᱫᱚᱨᱵᱟᱨ ᱨᱮ, ᱮᱱᱠᱷᱟᱱ ᱩᱱᱠᱩ ᱦᱚᱲ ᱠᱚᱜᱮ ᱵᱷᱳᱴ ᱫᱚᱵᱚᱱ ᱮᱢᱟ ᱠᱚᱣᱟ᱾ ᱟᱨ ᱱᱚᱝᱠᱟᱱ ᱥᱟᱨᱛᱷᱚᱯᱚᱨᱚ ᱢᱚᱱᱳᱵᱷᱟᱵ ᱦᱚᱲ ᱫᱚ ᱵᱟᱵᱚᱱ ᱵᱷᱳᱴ ᱠᱚᱣᱟ᱾ ᱟᱫᱚ ᱱᱚᱜᱼᱚ ᱱᱚᱝᱠᱟ ᱠᱟᱛᱷᱟ᱾ ᱟᱨ ᱱᱤᱡᱮ ᱱᱤᱡᱮᱛᱮ ᱟᱹᱛᱩ ᱚᱲᱟᱜ ᱠᱚᱨᱮ ᱟᱵᱚᱨᱤᱱ ᱫᱚ ᱡᱚᱛᱚ ᱜᱮᱠᱚ ᱚᱞ ᱫᱟᱲᱮᱭᱟᱜᱼᱟ᱾ ᱞᱤᱡᱟᱨ ᱴᱟᱭᱤᱢ ᱢᱟᱢ ᱧᱟᱢᱮᱫ ᱜᱮᱭᱟ, ᱠᱟᱹᱢᱤ ᱠᱷᱚᱱᱮᱢ ᱦᱮᱡ ᱮᱱᱟ, ᱚᱲᱟᱜ ᱫᱩᱣᱟᱹᱨ ᱨᱮ ᱤᱱᱟᱹ ᱚᱞᱪᱤᱠᱤ ᱚᱞᱛᱮ ᱡᱟᱦᱟᱸ ᱚᱞ ᱠᱚᱜᱼᱟ ᱵᱚᱦᱤ ᱠᱚ, ᱮᱱᱠᱷᱟᱱ ᱚᱱᱟ ᱠᱚᱫᱚᱢ ᱯᱟᱲᱦᱟᱣ ᱞᱮᱠᱷᱟᱱ, ᱚᱞᱪᱤᱠᱤ ᱠᱚᱢ ᱪᱮᱫ ᱠᱟᱜ ᱠᱷᱟᱱ, ᱚᱠᱠᱷᱚᱨ ᱠᱚᱢ ᱪᱮᱫ ᱞᱮᱠᱚ ᱠᱷᱟᱱ, ᱮᱱᱠᱷᱟᱱ ᱚᱱᱟ ᱯᱟᱲᱦᱟᱣ ᱞᱮᱠᱷᱟᱱᱮᱢ ᱵᱩᱡᱷᱟᱹᱣ ᱫᱟᱲᱮᱭᱟᱜᱼᱟᱢ᱾ ᱟᱢᱟᱜ ᱟᱲᱟᱝ ᱛᱮ ᱚᱞ ᱟᱠᱟᱱᱟ, ᱮᱱᱠᱷᱟᱱ ᱟᱢᱟᱜ ᱯᱟᱹᱨᱥᱤ ᱛᱮ ᱚᱞ ᱟᱠᱟᱱᱟ, ᱡᱟᱱᱟᱢ ᱟᱲᱟᱝ ᱛᱮ, ᱮᱱᱠᱷᱟᱱ ᱚᱱᱟ ᱢᱟ ᱵᱩᱡᱷᱟᱹᱣ ᱨᱮᱢᱟ ᱵᱟᱢ ᱫᱤᱠᱷᱟᱹᱛᱚᱜᱼᱟ ᱛᱚ᱾ ᱟᱫᱚ ᱚᱱᱟ ᱞᱟᱹᱜᱤᱫ ᱛᱮ ᱟᱢ ᱫᱚ ᱟᱵᱚᱣᱟᱜ ᱪᱮᱥᱴᱟ ᱜᱮ ᱠᱚᱢᱚᱜ ᱠᱟᱱᱟ᱾ ᱟᱨ ᱡᱟᱦᱟᱸᱭ ᱠᱚ ᱱᱟᱦᱟᱜ ᱰᱷᱮᱨ ᱰᱷᱮᱨ ᱠᱚ ᱯᱟᱲᱦᱟᱣ ᱟᱠᱟᱱ ᱛᱟᱵᱚᱱᱟ, ᱵᱟᱡᱟᱨ ᱠᱚᱨᱮ ᱢᱮᱱᱟᱜ ᱠᱚᱣᱟ ᱟᱨ ᱥᱮᱬᱟ ᱥᱮᱬᱟ ᱠᱚ ᱪᱟᱹᱠᱨᱤ ᱟᱠᱟᱫ ᱜᱮᱭᱟ, ᱩᱱᱠᱩ ᱢᱟ ᱟᱵᱚᱣᱟᱜ ᱦᱚᱨᱚᱜ ᱵᱟᱸᱫᱮ ᱠᱚ ᱟᱹᱲᱤᱥᱟᱜ ᱠᱟᱱᱟ, ᱟᱵᱚᱣᱟᱜ ᱨᱚᱲ ᱠᱚ ᱟᱹᱲᱤᱥᱟᱜ ᱠᱟᱱᱟ, ᱟᱵᱚ ᱞᱮᱠᱟ ᱯᱟᱨᱟᱵᱽ ᱯᱩᱱᱟᱹᱭ ᱦᱚᱸᱠᱚ ᱟᱹᱲᱤᱥᱟᱜ ᱠᱟᱱᱟ, ᱟᱵᱚ ᱞᱮᱠᱟ ᱟᱪᱟᱨ ᱵᱮᱵᱚᱦᱟᱨ ᱠᱚ ᱟᱹᱲᱤᱥᱟᱜ ᱠᱟᱱᱟ᱾ ᱚᱱᱟ ᱠᱷᱟᱹᱛᱤᱨ ᱛᱮᱜᱮ ᱟᱵᱚᱣᱟᱜ ᱫᱚ ᱱᱩᱱᱟᱹᱜ ᱱᱤᱢᱱᱚ ᱥᱛᱚᱨ ᱨᱮ ᱢᱮᱱᱟᱜᱼᱟ ᱛᱟᱵᱚᱱ, ᱟᱵᱚᱣᱟᱜ ᱫᱚ ᱞᱟᱛᱟᱨ ᱨᱮ ᱢᱮᱱᱟᱜ ᱵᱚᱱᱟ, ᱵᱟᱝᱠᱷᱟᱱ ᱫᱚ ᱦᱩᱱᱟᱹᱝ ᱱᱤᱛ ᱛᱮᱫᱚ ᱟᱹᱰᱤ ᱢᱟᱨᱟᱝ ᱵᱚ ᱪᱟᱞᱟᱣ ᱠᱚᱜᱼᱟ ᱦᱩᱱᱟᱹᱝ᱾ ᱟᱫᱚ ᱩᱱᱠᱩ ᱠᱷᱟᱹᱛᱤᱨ ᱛᱮᱜᱮ, ᱡᱟᱦᱟᱸᱭ ᱠᱷᱚᱱᱟᱜ ᱢᱟᱨᱟᱝ ᱯᱚᱫᱽ ᱨᱮ ᱢᱮᱱᱟᱜ ᱠᱚᱣᱟ, ᱩᱱᱠᱩ ᱠᱷᱟᱹᱛᱤᱨ ᱛᱮᱜᱮ ᱟᱵᱚ ᱫᱚ ᱱᱩᱱᱟᱹᱜ ᱞᱟᱛᱟᱨ ᱨᱮ ᱢᱮᱱᱟᱜ ᱠᱚᱣᱟ᱾ ᱩᱱᱠᱩ ᱜᱮ ᱦᱩᱱᱟᱹᱝ ᱟᱹᱛᱩ ᱫᱤᱥᱚᱢ ᱦᱮᱡ ᱠᱟᱛᱮ ᱪᱮᱫ ᱠᱚ ᱢᱮᱛᱟ ᱵᱚᱱᱟ, ᱱᱚᱝᱠᱟ ᱱᱚᱝᱠᱟ ᱵᱚᱱ ᱚᱞᱚᱜᱼᱟ, ᱱᱚᱝᱠᱟ ᱵᱚᱱ ᱯᱟᱲᱦᱟᱜᱼᱟ, ᱛᱟᱨᱯᱚᱨᱮ ᱱᱚᱣᱟ ᱱᱚᱣᱟ ᱥᱩᱡᱳᱜᱽ ᱠᱚ ᱢᱮᱱᱟᱜᱼᱟ, ᱚᱱᱟ ᱠᱚ ᱵᱟᱠᱚ ᱞᱟᱹᱭ ᱪᱤᱨᱜᱟᱹᱞ ᱟᱵᱚᱱ ᱠᱟᱱᱟ ᱛᱚ᱾ ᱟᱫᱚ ᱩᱱᱠᱩ ᱢᱟ ᱱᱟᱦᱟᱜ ᱢᱤᱫ ᱞᱮᱠᱟᱛᱮ ᱢᱟ ᱠᱚ ᱪᱷᱟᱹᱛᱤᱠ ᱮᱱᱟ ᱛᱚ᱾ ᱪᱷᱟᱹᱛᱤᱠ ᱥᱟᱜ ᱡᱚᱛᱚᱣᱟᱜ ᱠᱚ, ᱟᱠᱚ ᱫᱚᱠᱚ ᱡᱚᱛᱚ ᱨᱚᱠᱚᱢ, ᱟᱠᱚ ᱫᱚ ᱪᱷᱟᱹᱛᱤᱠ ᱥᱟᱜ ᱠᱚ ᱫᱩᱲᱩᱵ ᱛᱤᱸᱜᱩᱱ ᱠᱟᱱᱟ, ᱚᱱᱮ ᱚᱱᱠᱟ ᱠᱟᱛᱷᱟ᱾ ᱟᱫᱚ ᱚᱱᱟ ᱠᱚ ᱩᱱᱠᱩᱣᱟᱜ ᱠᱟᱛᱷᱟ ᱩᱱᱟᱹᱜ ᱵᱟᱵᱚᱱ ᱥᱚᱢᱟᱞᱳᱪᱚᱱᱟᱭᱟ᱾ ᱟᱨ ᱡᱟᱦᱟᱸ ᱜᱮ ᱱᱟᱦᱟᱜ ᱵᱚᱱ ᱢᱮᱱᱟᱜ ᱵᱚᱱ ᱟᱹᱛᱩ ᱫᱤᱥᱚᱢ ᱠᱚᱨᱮ, ᱡᱚᱛᱚ ᱵᱚᱱ ᱪᱮᱥᱴᱟᱭᱟ ᱟᱨ ᱚᱞᱪᱤᱠᱤ ᱛᱮᱵᱚᱱ ᱥᱮᱪᱮᱫ ᱞᱮᱱ ᱮᱱᱟᱝ ᱟᱵᱚᱣᱟᱜ ᱥᱟᱶᱛᱟ ᱠᱮᱴᱮᱡᱚᱜᱼᱟ, ᱞᱟᱠᱪᱟᱨ ᱠᱮᱴᱮᱡᱚᱜᱼᱟ, ᱫᱷᱚᱨᱚᱢ ᱠᱮᱴᱮᱡᱚᱜᱼᱟ᱾ ᱛᱮᱦᱮᱧᱟᱜ ᱠᱟᱛᱷᱟ ᱫᱚ ᱱᱤᱱᱟᱹᱜ ᱠᱚ ᱢᱮᱱ ᱠᱟᱛᱮ ᱜᱮ ᱱᱚᱰᱮ ᱜᱤᱧ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱡᱚᱦᱟᱨ᱾